ᱮ ᱞᱚᱴᱚ, ᱛᱮᱦᱮᱧ ᱫᱚ ᱵᱷᱟᱜᱤ ᱜᱮ ᱵᱟᱹᱧ ᱵᱩᱡᱷᱟᱹᱣᱮᱫ ᱫᱚᱭᱟ᱾ ᱟᱪᱪᱷᱟ, ᱵᱷᱟᱜᱤ ᱵᱟᱢ ᱵᱩᱡᱷᱟᱹᱣ ᱮᱫᱟ? ᱵᱟᱝ ᱭᱟ, ᱮᱠᱟᱞ ᱜᱮ ᱵᱷᱟᱜᱤ ᱵᱟᱹᱧ ᱵᱩᱡᱷᱟᱹᱣ ᱮᱫᱟ ᱛᱮᱦᱮᱧ ᱫᱚ᱾ ᱛᱚ ᱪᱮᱫ ᱪᱮᱠᱟ ᱦᱩᱭᱩᱜᱼᱟ ᱭᱟ ᱛᱮᱦᱮᱧ ᱫᱚ ᱵᱷᱟᱜᱤ ᱞᱟᱹᱜᱤᱫ ᱫᱚ? ᱢᱟ ᱥᱮᱭᱟ, ᱥᱟᱭᱨᱤ ᱞᱟᱹᱭ ᱛᱟᱞᱟᱝ ᱢᱮ᱾ ᱥᱟᱭᱨᱤ ᱟᱸᱡᱚᱢᱤᱧ, ᱵᱷᱟᱜᱤ ᱵᱷᱟᱜᱤ ᱧᱚᱜ ᱥᱟᱭᱨᱤ ᱞᱟᱹᱭ ᱛᱟᱞᱟᱝ ᱢᱮᱥᱮ᱾ ᱟᱪᱪᱷᱟ, ᱛᱚᱵᱮ ᱟᱸᱡᱚᱢ ᱢᱮ᱾ ᱦᱳᱭ, ᱦᱳᱭ, ᱞᱟᱹᱭ ᱢᱮ, ᱞᱟᱹᱭ ᱢᱮ, ᱞᱚᱜᱚᱱ ᱧᱚᱜ ᱞᱟᱹᱭ ᱛᱟᱞᱟᱝ ᱢᱮ᱾ ᱦᱮᱸ ᱭᱟ, ᱞᱟᱹᱭ ᱫᱟᱹᱧ ᱛᱚ, ᱞᱟᱦᱟᱛᱮ ᱟᱸᱡᱚᱢ ᱞᱮᱢ, ᱛᱟᱨᱯᱚᱨᱮ ᱛᱚᱢ ᱨᱟᱹᱥᱠᱟᱹᱭᱟ᱾ ᱦᱮᱸ, ᱦᱮᱸ, ᱞᱟᱹᱭ ᱦᱚᱫ ᱛᱟᱞᱟᱝ ᱢᱮᱥᱮ᱾ ᱟᱪᱪᱷᱟ, ᱟᱸᱡᱚᱢ ᱢᱮ᱾ ᱮᱭᱟ, ᱞᱟᱹᱭ ᱦᱚᱫ ᱢᱮᱥᱮ ᱞᱚᱴᱚ, ᱤᱧ ᱢᱟᱧ ᱟᱸᱡᱚᱢᱮᱫ ᱜᱮ, ᱞᱟᱹᱭ ᱛᱟᱞᱟᱝ ᱢᱮᱥᱮ ᱪᱟᱬ ᱢᱟᱬ᱾ ᱞᱩᱛᱩᱨ ᱵᱤᱫ ᱠᱟᱛᱮ ᱟᱸᱡᱚᱢ ᱢᱮ, ᱞᱟᱹᱭ ᱫᱟᱹᱧ, ᱞᱟᱹᱭ ᱫᱟᱹᱧ᱾ ᱦᱳᱭ᱾ ᱟᱛᱟ ᱜᱟᱪᱷᱮ ᱛᱚᱛᱟ ᱯᱟᱠᱷᱤ, ᱰᱟᱹᱞᱤᱢ ᱜᱟᱪᱷᱮ ᱴᱤᱭᱟ, ᱣᱟ ᱣᱟ, ᱣᱟ ᱣᱟ, ᱣᱟ ᱣᱟ᱾ ᱦᱟᱯᱮ, ᱦᱟᱯᱮ, ᱟᱸᱡᱚᱢ ᱢᱩᱪᱟᱹᱫ ᱞᱮᱢ᱾ ᱟᱛᱟ ᱜᱟᱪᱷᱮ ᱛᱚᱛᱟ ᱯᱟᱠᱷᱤ, ᱰᱟᱹᱞᱤᱢ ᱜᱟᱪᱷᱮ ᱴᱤᱭᱟ, ᱟᱛᱟ ᱜᱟᱪᱷᱮ ᱛᱚᱛᱟ ᱯᱟᱠᱷᱤ, ᱰᱟᱹᱞᱤᱢ ᱜᱟᱪᱷᱮ ᱴᱤᱭᱟ᱾ ᱟᱨ ᱱᱮᱛᱟᱨ ᱨᱮᱱ ᱠᱩᱲᱤ ᱠᱚᱫᱚ ᱟᱹᱰᱤ ᱠᱩᱥᱤᱭᱟᱱ ᱜᱮᱭᱟ, ᱟᱹᱰᱤ ᱠᱩᱥᱤᱭᱟᱱ ᱜᱮᱭᱟ᱾ ᱣᱟ ᱣᱟ, ᱣᱟ ᱣᱟ, ᱟᱹᱰᱤ ᱱᱟᱯᱟᱭ᱾ ᱪᱮᱫ ᱠᱚᱲᱟ ᱠᱚ, ᱴᱷᱤᱠᱤᱧ ᱞᱟᱹᱭ ᱫᱟ ᱛᱚ? ᱮᱠᱫᱚᱢ, ᱮᱠᱫᱚᱢ ᱴᱷᱤᱠ, ᱮᱠᱫᱚᱢ ᱴᱷᱤᱠᱮᱢ ᱞᱟᱹᱭ ᱠᱟᱫᱟ ᱱᱚᱣᱟ ᱫᱚ᱾ ᱟᱪᱪᱷᱟ, ᱟᱪᱪᱷᱟ, ᱟᱨᱦᱚᱸ ᱱᱚᱝᱠᱟᱱᱟᱜ ᱞᱟᱹᱭ ᱛᱟᱞᱟᱝ ᱢᱮ, ᱟᱨ ᱢᱤᱫᱴᱟᱝ ᱜᱟᱱ ᱞᱟᱹᱭ ᱛᱟᱞᱟᱝ ᱢᱮᱥᱮ᱾ ᱪᱮᱫ ᱱᱤᱛ ᱫᱚ ᱵᱷᱟᱜᱤ ᱵᱩᱡᱷᱟᱹᱜ ᱠᱟᱱᱟ ᱛᱚ? ᱦᱮᱸ, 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 ᱟᱨᱦᱚᱸ ᱱᱚᱝᱠᱟᱱᱟᱜ, ᱟᱨᱦᱚᱸ ᱱᱚᱝᱠᱟᱱᱟᱜ ᱜᱮ ᱥᱟᱭᱨᱤ ᱞᱟᱹᱭ ᱛᱟᱞᱟᱝ ᱢᱮ᱾ ᱫᱩᱞᱟᱹᱲ ᱫᱚ ᱫᱩᱞᱟᱹᱲ ᱢᱮ, ᱫᱩᱞᱟᱹᱲ ᱫᱚ ᱵᱟᱭ ᱵᱟᱹᱲᱤᱡᱼᱟ᱾ ᱣᱟ ᱣᱟ, ᱣᱟ ᱣᱟ, ᱣᱟ ᱣᱟ, ᱣᱟ᱾ ᱦᱟᱯᱳᱭ, ᱦᱟᱯᱳᱭ, ᱢᱩᱪᱟᱹᱫ ᱦᱚᱪᱚᱣᱟᱹᱧ ᱢᱮ, ᱢᱩᱪᱟᱹᱫ ᱦᱚᱪᱚᱣᱟᱹᱧ ᱢᱮ᱾ ᱫᱩᱞᱟᱹᱲ ᱫᱚ ᱫᱩᱞᱟᱹᱲ ᱢᱮ, ᱫᱩᱞᱟᱹᱲ ᱫᱚ ᱵᱟᱭ ᱵᱟᱹᱲᱤᱡᱼᱟ, ᱢᱮᱱᱠᱷᱟᱱ ᱫᱩᱞᱟᱹᱲ ᱴᱷᱮᱱ ᱫᱚ ᱟᱢ ᱟᱞᱚᱢ ᱵᱟᱹᱲᱤᱡ ᱚᱪᱚᱜᱼᱟ᱾ ᱫᱩᱞᱟᱹᱲ ᱫᱚ ᱫᱩᱞᱟᱹᱲ ᱢᱮ, ᱫᱩᱞᱟᱹᱲ ᱫᱚ ᱵᱟᱭ ᱵᱟᱹᱲᱤᱡᱼᱟ, ᱢᱮᱱᱠᱷᱟᱱ ᱫᱩᱞᱟᱹᱲ ᱴᱷᱮᱱ ᱫᱚ ᱟᱢ ᱟᱞᱚᱢ ᱵᱟᱹᱲᱤᱡ ᱚᱪᱚᱜᱼᱟ᱾ ᱣᱟ ᱣᱟ, ᱣᱟ ᱣᱟ, ᱱᱚᱣᱟ ᱫᱚ ᱵᱮᱲᱮᱢ ᱞᱟᱹᱭ ᱠᱟᱫᱟ, ᱵᱮᱲᱮ᱾ ᱣᱟ ᱣᱟ, ᱣᱟ ᱣᱟ, ᱵᱷᱟᱜᱤᱢ ᱞᱟᱹᱭᱫᱟ, ᱵᱷᱟᱜᱤᱢ ᱞᱟᱹᱭᱫᱟ᱾ ᱟᱨᱦᱚᱸ ᱢᱟ ᱞᱟᱹᱭ ᱛᱟᱞᱟᱝ ᱢᱮ᱾ ᱟᱪᱪᱷᱟ, ᱟᱸᱡᱚᱢ ᱢᱮ, ᱟᱸᱡᱚᱢ ᱢᱮ, ᱟᱸᱡᱚᱢ ᱢᱮ᱾ ᱢᱤᱫ ᱯᱷᱚᱴᱟ ᱥᱤᱥᱤᱨ ᱛᱮᱦᱚᱸ ᱵᱷᱟᱥᱟᱣ ᱦᱩᱭ ᱫᱟᱲᱮᱭᱟᱜᱼᱟ, ᱡᱩᱫᱤ ᱢᱩᱡ ᱟᱜ ᱚᱲᱟᱜ ᱦᱩᱭᱩᱜ ᱠᱷᱟᱱ᱾ ᱢᱤᱫ ᱯᱷᱚᱴᱟ ᱥᱤᱥᱤᱨ ᱛᱮᱦᱚᱸ ᱵᱷᱟᱥᱟᱣ ᱦᱩᱭ ᱫᱟᱲᱮᱭᱟᱜᱼᱟ, ᱡᱩᱫᱤ ᱢᱩᱡ-ᱟᱜ ᱚᱲᱟᱜ ᱦᱩᱭᱩᱜ ᱠᱷᱟᱱ᱾ ᱚᱱᱠᱟ ᱜᱮ ᱢᱤᱫ ᱠᱟᱹᱴᱤᱡ ᱫᱩᱞᱟᱹᱲ ᱛᱮᱦᱚᱸ ᱥᱩᱠ ᱧᱟᱢᱚᱜᱼᱟ, ᱡᱩᱫᱤ ᱚᱱᱟ ᱫᱩᱞᱟᱹᱲ ᱠᱷᱟᱹᱴᱤ ᱦᱩᱭᱩᱜ ᱠᱷᱟᱱ᱾ ᱣᱟ, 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 ᱵᱷᱟᱜᱤ, ᱵᱷᱟᱜᱤ, ᱵᱷᱟᱜᱤ ᱦᱩᱭᱩᱜ ᱠᱟᱱᱟ, ᱵᱷᱟᱜᱤ ᱦᱩᱭᱩᱜ ᱠᱟᱱᱟ᱾ ᱟᱨᱦᱚᱸᱢ ᱟᱸᱡᱚᱢᱟ ᱥᱮ ᱪᱮᱫ ᱥᱟᱭᱨᱤ? ᱦᱮᱸ, ᱦᱮᱸ, ᱟᱨᱦᱚᱸ, ᱟᱨᱦᱚᱸ ᱞᱟᱹᱭ ᱛᱟᱞᱟᱝ ᱢᱮ ᱱᱚᱝᱠᱟᱱᱟᱜ, ᱟᱹᱰᱤ ᱵᱷᱟᱜᱤ ᱵᱩᱡᱷᱟᱹᱜ ᱠᱟᱱᱟ᱾ ᱛᱮᱦᱮᱧ ᱫᱚ ᱮᱠᱫᱚᱢ ᱵᱷᱟᱜᱤ ᱜᱤᱧ ᱵᱩᱡᱽ ᱩᱛᱟᱹᱨ ᱠᱮᱫᱟ᱾ ᱢᱟ, ᱢᱟ, ᱟᱨᱦᱚᱸ ᱚᱱᱠᱟᱱᱟᱜ ᱞᱟᱹᱭ ᱛᱟᱞᱟᱝ ᱢᱮ᱾ ᱵᱟᱝ ᱭᱟ ᱯᱚᱴᱚ, ᱢᱤᱫ ᱫᱤᱱ ᱨᱮᱜᱮ ᱡᱚᱛᱚ ᱞᱟᱹᱭ ᱪᱟᱵᱟ ᱞᱮᱠᱷᱟᱱ ᱫᱚ ᱵᱟᱭ ᱜᱟᱱᱚᱜᱼᱟ᱾ ᱟᱨᱦᱚᱸ ᱮᱴᱟᱜ ᱫᱤᱱ ᱱᱚᱝᱠᱟ ᱜᱤᱧ ᱞᱟᱹᱭ ᱟᱢᱟ᱾ ᱚ ᱦᱮᱸ, ᱟᱨ ᱜᱟᱛᱮ ᱠᱚ, ᱱᱚᱣᱟ ᱪᱮᱱᱮᱞ ᱥᱟᱵᱥᱠᱨᱟᱭᱤᱵ ᱯᱮ, ᱟᱨᱦᱚᱸ ᱱᱚᱝᱠᱟᱱᱟᱜ ᱥᱟᱭᱨᱤ ᱟᱛᱮ ᱞᱤᱧ ᱦᱤᱡᱩᱜᱼᱟ᱾ ᱱᱚᱝᱠᱟᱱᱟᱜ ᱥᱟᱭᱨᱤ ᱧᱟᱢ ᱞᱟᱹᱜᱤᱫ ᱛᱮ ᱥᱟᱵᱥᱠᱨᱟᱭᱤᱵ ᱯᱮ ᱞᱚᱜᱚᱱ᱾ ᱟᱨᱮ, ᱮᱠᱷᱮᱱ ᱧᱮᱞ ᱞᱮᱠᱷᱟᱱ ᱫᱚ ᱵᱟᱝ ᱦᱩᱭᱩᱜᱼᱟ᱾ ᱱᱚᱣᱟ ᱪᱮᱱᱮᱞ ᱥᱟᱵᱥᱠᱨᱟᱭᱤᱵ ᱯᱮ, ᱟᱨᱦᱚᱸ ᱱᱚᱝᱠᱟᱱᱟᱜ ᱥᱟᱭᱨᱤ ᱟᱛᱮ ᱞᱤᱧ ᱦᱤᱡᱩᱜᱼᱟ᱾ ᱪᱚᱞᱚ, ᱛᱮᱦᱮᱧ ᱫᱚ ᱱᱚᱝᱠᱟ ᱜᱮ᱾